ᱱᱤᱡᱮᱨ ᱦᱚᱯᱚᱱ ᱟᱭᱳ ᱜᱮ ᱥᱟᱞᱟᱜ ᱥᱟᱹᱜᱟᱹᱭ ᱫᱚᱦᱚ ᱠᱮᱫᱼᱟ ᱢᱮᱱᱛᱮ ᱢᱟᱹᱡᱷᱤ ᱦᱟᱲᱟᱢ ᱴᱷᱮᱱ ᱥᱚᱫᱚᱨ ᱮᱱᱟ᱾ ᱚᱱᱟ ᱯᱚᱨᱮ ᱢᱟᱹᱡᱷᱤ ᱦᱟᱲᱟᱢ ᱚᱱᱟ ᱵᱤᱪᱟᱹᱨ ᱮ ᱥᱟᱵ ᱫᱚᱦᱚ ᱠᱮᱫᱼᱟ ᱟᱨ ᱚᱱᱟ ᱨᱮᱱᱟᱜ ᱠᱟᱹᱢᱤ ᱠᱩᱲᱟᱹᱭ ᱦᱤᱥᱟᱹᱵ ᱞᱮᱠᱟᱛᱮ ᱵᱟᱝ ᱰᱟᱸᱰᱚᱢ ᱦᱤᱥᱟᱹᱵ ᱛᱮ 7000, ᱢᱟᱱᱮ 7000 ᱮ ᱡᱩᱨᱤᱢᱟᱱᱟ ᱞᱮᱫᱮ᱾ ᱚᱱᱟ ᱵᱤᱪᱟᱹᱨ ᱨᱮᱫᱚ ᱟᱨᱦᱚᱸ ᱵᱟᱨ ᱦᱚᱲᱮ ᱫᱚᱥ ᱞᱮᱫ ᱠᱤᱱᱟ, ᱴᱚᱞᱟ ᱨᱮᱱ ᱵᱟᱨᱭᱟ ᱵᱟᱹᱦᱩ ᱠᱩᱲᱤ᱾ ᱩᱱᱠᱤᱱ ᱵᱟᱹᱦᱩ ᱠᱩᱲᱤ ᱫᱚ ᱱᱚᱣᱟᱭ ᱫᱚᱥ ᱞᱮᱫ ᱠᱤᱱᱟ ᱫᱚ, ᱱᱩᱠᱤᱱ ᱵᱟᱹᱦᱩ ᱠᱩᱲᱤ ᱜᱤᱫᱽᱨᱟᱹ ᱜᱮ ᱤᱧ ᱜᱤᱫᱽᱨᱟᱹ ᱫᱚᱠᱤᱱ ᱯᱟᱜᱽᱞᱟᱭᱮ ᱠᱟᱱᱟ᱾ ᱢᱤᱫ ᱦᱚᱲ ᱫᱚ ᱨᱟᱱᱮ ᱨᱤᱫ ᱟᱭᱟ ᱟᱨ ᱢᱤᱫ ᱦᱚᱲ ᱫᱚᱭ ᱟᱹᱧᱩᱣᱟᱭ ᱠᱟᱱᱟ᱾ ᱚᱱᱠᱟ ᱞᱮᱠᱟᱛᱮ ᱤᱧᱤᱡ ᱦᱚᱯᱚᱱᱟᱜ ᱵᱚᱦᱚᱜ ᱫᱚ ᱠᱷᱟᱨᱟᱯᱚᱜ ᱠᱟᱱᱟ ᱟᱨ ᱟᱡ ᱦᱚᱯᱚᱱ ᱟᱭᱳ ᱥᱟᱞᱟᱜ ᱵᱮᱵᱟᱹᱲᱤᱡ ᱠᱟᱹᱢᱤ ᱥᱟᱹᱜᱟᱹᱭ ᱫᱚᱦᱚ ᱟᱠᱟᱫᱼᱟ ᱢᱮᱱᱛᱮ ᱞᱟᱹᱭ ᱟᱹᱪᱩᱨ ᱠᱮᱜᱼᱟ᱾ ᱩᱱ ᱡᱚᱠᱷᱚᱱ ᱟᱹᱛᱩ ᱨᱮᱞᱮ ᱫᱩᱲᱩᱵ ᱮᱱᱟ ᱟᱨ ᱞᱮ ᱢᱮᱛᱟᱭ ᱠᱟᱱᱟ, "ᱪᱮᱫ ᱞᱮᱠᱟᱨᱮ ᱱᱩᱠᱤᱱ ᱫᱚᱢ ᱫᱚᱥᱮᱫ ᱠᱤᱱᱟ? ᱵᱟᱝ ᱫᱚ ᱨᱟᱱ ᱨᱤᱫ ᱮᱢ ᱧᱮᱞ ᱟᱠᱟᱫ ᱠᱤᱱᱟ ᱥᱮ ᱟᱹᱧᱩᱢ ᱧᱮᱞ ᱟᱠᱟᱫ ᱠᱤᱱᱟ ᱥᱮ ᱪᱮᱫ ᱞᱮᱠᱟᱨᱮᱢ ᱵᱟᱲᱟᱭ ᱠᱮᱫᱟ?" ᱟᱡ ᱮ ᱞᱟᱹᱭ ᱠᱮᱜᱼᱟ, "ᱵᱟᱝᱟ, ᱱᱚᱣᱟ ᱫᱚ ᱥᱩᱱᱩᱢ ᱠᱷᱟᱹᱲᱤ ᱨᱤᱧ ᱧᱟᱢ ᱟᱠᱟᱫ᱾" ᱟᱫᱚ ᱞᱮ ᱟᱹᱛᱩ ᱦᱚᱲ ᱠᱚ ᱢᱮᱛᱟᱭ ᱠᱟᱱᱟ, "ᱚᱠᱟᱨᱮ ᱥᱩᱱᱩᱢᱮᱢ ᱠᱷᱟᱹᱲᱤ ᱠᱮᱜᱼᱟ? ᱪᱮᱫ ᱞᱮᱠᱟᱨᱮᱢ ᱧᱟᱢ ᱠᱮᱫ ᱠᱤᱱᱟ? ᱟᱞᱮ ᱦᱚᱸᱞᱮ ᱧᱮᱞᱟ, ᱟᱞᱮ ᱦᱚᱸ ᱠᱷᱟᱹᱲᱤ ᱦᱚᱪᱚ ᱞᱟᱹᱭ, ᱚᱠᱚᱭ ᱞᱟᱹᱭᱮᱜᱼᱟ ᱤᱫᱤ ᱞᱮᱢ ᱚᱸᱰᱮ?" ᱟᱫᱚᱭ ᱢᱮᱱᱮᱜᱼᱟ, "ᱵᱟᱝᱟ, ᱥᱩᱱᱩᱢ ᱜᱤᱧ ᱮᱢᱟ ᱟᱯᱮ ᱠᱟᱱᱟ, ᱟᱯᱮ ᱜᱮ ᱧᱮᱞ ᱟᱹᱜᱩᱭ ᱯᱮ᱾" ᱢᱚᱬᱮ ᱜᱚᱴᱟᱝ ᱥᱩᱱᱩᱢ ᱞᱮ ᱨᱮᱫ ᱠᱮᱜᱼᱟ, ᱢᱚᱬᱮ ᱴᱚᱞᱟ ᱦᱚᱲ, ᱫᱩᱨᱠᱩᱴᱤᱭᱟᱹ ᱵᱷᱤᱛᱨᱤ ᱨᱮᱱ ᱜᱮ᱾ ᱟᱨ ᱞᱮ ᱧᱟᱢ ᱟᱹᱜᱩ ᱠᱮᱜᱼᱟ᱾ ᱟᱫᱚ ᱚᱱᱟ ᱫᱚ ᱪᱮᱫ ᱦᱚᱸ ᱵᱟᱹᱱᱩᱜ ᱟᱹᱱᱤᱡ, ᱨᱩᱣᱟᱹ ᱨᱟᱵᱟᱝ ᱦᱚᱸ ᱵᱟᱹᱱᱩᱜ ᱛᱟᱠᱚᱣᱟ, ᱥᱮ ᱚᱱᱟ ᱩᱱᱠᱤᱱ ᱦᱚᱸ ᱵᱟᱞᱮ ᱧᱟᱢ ᱫᱟᱲᱮᱭᱟᱜ ᱠᱤᱱᱟ᱾ ᱩᱱ ᱡᱚᱠᱷᱚᱱ ᱟᱨᱦᱚᱸ ᱞᱮ ᱡᱩᱨᱤᱢᱟᱱᱟ ᱠᱮᱫᱮᱭᱟ᱾ ᱚᱱᱠᱟᱛᱮ ᱵᱟᱨᱭᱟ ᱡᱩᱨᱤᱢᱟᱱᱟ ᱦᱩᱭᱮᱱᱟ᱾ ᱛᱚᱵᱮ ᱟᱞᱮ ᱥᱟᱞᱟᱜ ᱜᱮ ᱥᱟᱶᱛᱮ ᱛᱟᱦᱮᱸ ᱠᱟᱱᱟᱭ, ᱛᱟᱦᱮᱸ ᱛᱟᱦᱮᱸ ᱛᱮ ᱜᱚᱛᱚ 5 ᱵᱚᱪᱷᱚᱨ ᱢᱟᱲᱟᱝ ᱠᱷᱚᱱ ᱫᱚ ᱟᱫᱚ ᱱᱟᱥᱮᱱᱟᱜ ᱫᱚ ᱵᱷᱮᱜᱟᱨ ᱫᱷᱟᱨᱟᱜ ᱠᱟᱱᱟ᱾ ᱟᱞᱮ ᱟᱹᱛᱩ ᱦᱚᱲ ᱥᱟᱞᱟᱜ ᱦᱚᱸ ᱵᱟᱭ ᱥᱩᱨᱩᱜ ᱠᱟᱱᱟ᱾ ᱵᱚᱸᱜᱟ ᱵᱩᱨᱩ ᱠᱚᱨᱮ, ᱚᱱᱟ ᱡᱟᱦᱮᱨ ᱵᱚᱸᱜᱟ ᱠᱚᱨᱮ, ᱚᱱᱟ ᱠᱚᱨᱮ ᱦᱚᱸ ᱵᱟᱭ ᱥᱩᱨ ᱵᱟᱲᱟ ᱞᱮᱱᱟ᱾ ᱡᱟᱦᱟᱱᱟᱜ ᱫᱚᱨᱵᱟᱨ ᱫᱩᱲᱩᱵ ᱟᱞᱮ ᱵᱤᱪᱟᱹᱨ ᱠᱚ, ᱚᱱᱟ ᱠᱚᱨᱮ ᱦᱚᱸ ᱵᱟᱭ ᱫᱩᱲᱩᱵᱼᱟ᱾ ᱚᱱᱠᱟᱛᱮ ᱛᱟᱭᱚᱢ ᱫᱚ ᱟᱞᱮ ᱱᱚᱰᱮ ᱥᱤᱛᱲᱟ ᱞᱮ ᱵᱚᱸᱜᱟᱭ ᱛᱟᱦᱮᱸᱫ᱾ ᱟᱫᱚ ᱩᱱ ᱡᱚᱠᱷᱚᱱ ᱥᱤᱛᱲᱟ ᱵᱚᱸᱜᱟ ᱡᱚᱠᱷᱚᱱ ᱡᱟᱦᱟᱸᱭ ᱢᱤᱫᱴᱟᱝ ᱵᱚᱸᱜᱟᱭ ᱛᱟᱞᱮ ᱛᱟᱦᱮᱸᱫ, ᱩᱱᱤ ᱦᱚᱸᱭ ᱢᱟᱱᱟ ᱠᱮᱫᱮᱭᱟ ᱟᱡ ᱜᱮ, ᱡᱮ ᱱᱚᱰᱮ ᱫᱚ ᱟᱞᱚᱢ ᱵᱚᱸᱜᱟᱭᱟ᱾ ᱚᱱᱠᱟᱛᱮ ᱩᱱᱤ ᱫᱤᱦᱨᱤ ᱞᱮ ᱢᱮᱛᱟᱭ ᱠᱟᱱᱟ, ᱪᱮᱫᱟᱜ ᱵᱟᱞᱮ ᱵᱮᱥᱚᱜ ᱠᱟᱱᱟ? ᱢᱤᱫ ᱚᱲᱟᱜ ᱨᱮ ᱟᱭᱳ ᱨᱩᱣᱟᱹ ᱦᱩᱭᱮᱱᱟ, ᱢᱮᱛᱟᱭ ᱠᱟᱱᱟᱞᱮ, ᱪᱮᱫᱟᱜ ᱵᱟᱞᱮ ᱵᱮᱥᱚᱜ ᱠᱟᱱᱟ? ᱪᱚ ᱵᱚᱸᱜᱟ ᱟᱞᱮ ᱢᱮ᱾ ᱢᱮᱱᱟᱭ, ᱩᱱᱤ ᱦᱚᱲᱮ ᱢᱟᱱᱟᱭᱤᱧ ᱠᱟᱱᱟ᱾ ᱚᱱᱠᱟᱛᱮ ᱯᱮ ᱫᱚᱯᱷᱟ ᱛᱮ 25,000 ᱞᱮ ᱡᱩᱨᱤᱢᱟᱱᱟ ᱠᱟᱱᱟ᱾ ᱚᱱᱟ ᱛᱟᱞᱟᱨᱮ ᱵᱟᱭ ᱥᱩᱨᱩᱜ ᱠᱟᱱ ᱵᱤᱫᱟᱹᱞ ᱨᱮ ᱢᱤᱫ ᱫᱷᱟᱣ ᱞᱮ ᱫᱩᱲᱩᱵ ᱞᱮᱱᱟ᱾ ᱩᱱ ᱡᱚᱠᱷᱚᱱ ᱞᱮ ᱢᱮᱛᱟᱭ ᱠᱟᱱ ᱛᱟᱦᱮᱸᱫ, ᱟᱨ ᱡᱩᱨᱤᱢᱟᱱᱟ ᱮᱢᱟ ᱟᱞᱮ ᱢᱮ, ᱵᱟᱢ ᱥᱩᱨᱩᱜ ᱠᱟᱱᱟ ᱥᱩᱨ ᱦᱚᱸ, ᱥᱮ ᱰᱷᱮᱨᱚᱜ ᱠᱟᱱᱟᱢ, ᱠᱚᱢᱚᱜ ᱠᱟᱱᱟᱢ, ᱚᱱᱠᱟᱛᱮ 15,000 ᱦᱚᱸᱞᱮ ᱥᱮᱴᱮᱨ ᱞᱮᱫ ᱛᱟᱦᱮᱸᱫ᱾ ᱚᱱᱟ 15,000 ᱛᱮ ᱫᱚ 15,000 ᱮᱢᱚᱜ ᱢᱮ, ᱩᱱᱟᱹᱜ ᱵᱟᱢ ᱫᱟᱲᱮᱭᱟᱜ ᱠᱟᱱ ᱨᱮᱦᱚᱸ, ᱠᱚᱢ ᱵᱮᱥᱤ ᱠᱟᱛᱮ᱾ ᱩᱱ ᱡᱚᱠᱷᱚᱱᱮ ᱢᱮᱱ ᱠᱮᱜᱼᱟ, "ᱵᱟᱝᱟ, 500 ᱴᱟᱠᱟ ᱠᱷᱚᱱ ᱡᱟᱹᱥᱛᱤ ᱫᱚ ᱵᱟᱹᱧ ᱮᱢ ᱫᱟᱲᱮᱭᱟᱜᱼᱟ᱾" ᱟᱫᱚ 500 ᱴᱟᱠᱟ ᱫᱚ ᱢᱚᱬᱮ ᱦᱚᱲ ᱵᱟᱞᱮ ᱥᱟᱵ ᱟᱠᱟᱫᱟ᱾ ᱟᱫᱚ ᱛᱟᱭᱚᱢ ᱫᱚ ᱟᱫᱚ ᱟᱡ ᱪᱮᱛᱟᱱ ᱨᱮ ᱫᱩᱯᱲᱩᱵ ᱦᱚᱸ ᱵᱟᱞᱮ ᱫᱚᱦᱚ ᱟᱠᱟᱫ ᱛᱟᱦᱮᱸᱫ᱾ ᱚᱱᱟ ᱛᱟᱭᱚᱢ ᱥᱩᱱᱫᱚᱨ ᱵᱟᱹᱦᱩ ᱡᱟᱦᱟᱸᱭ ᱱᱟᱜ ᱥᱩᱱᱫᱚᱨ ᱮᱨᱟ ᱜᱚᱡ ᱵᱩᱨᱩᱭᱮᱱᱟ᱾ ᱜᱚᱡ ᱵᱩᱨᱩᱭᱮᱱ ᱠᱷᱟᱱ ᱟᱞᱮ ᱞᱮ ᱢᱮᱱᱟ, ᱟᱹᱛᱩ ᱦᱚᱲ ᱜᱮ ᱛᱚ ᱱᱟᱦᱟᱜ ᱞᱟᱹᱭ ᱟᱵᱚᱱᱟ, ᱟᱹᱛᱩ ᱦᱚᱲ ᱫᱚ ᱵᱟᱭ ᱞᱟᱹᱭᱟᱫ ᱞᱮᱭᱟ᱾ ᱟᱫᱚ ᱠᱚ ᱦᱮᱡ ᱮᱱᱟ ᱥᱮᱸᱜᱮᱞ ᱚᱵᱷᱤᱡᱟᱱ ᱨᱮᱱ ᱦᱚᱲ ᱠᱚ᱾ ᱩᱱᱠᱩ ᱠᱚ ᱦᱮᱡ ᱮᱱ ᱠᱷᱟᱱ ᱟᱹᱛᱩ ᱦᱚᱲ ᱠᱚ ᱪᱟᱞᱟᱣᱮᱱᱟ ᱟᱨ ᱠᱚ ᱢᱮᱛᱟᱭ ᱠᱟᱱᱟ, ᱵᱟᱦᱨᱮ ᱦᱚᱲ ᱫᱚ ᱵᱟᱵᱚᱱ ᱚᱰᱚᱠ ᱦᱚᱪᱚ ᱟᱠᱚ ᱪᱚ ᱵᱚᱱ ᱟᱴᱟᱠ ᱠᱚᱣᱟ᱾ ᱛᱮ ᱟᱛᱨᱟ ᱦᱚᱲ ᱠᱚ ᱚᱰᱚᱠ ᱤᱫᱤᱭᱮ ᱠᱟᱱ ᱛᱟᱦᱮᱸᱫ᱾ ᱚᱸᱰᱮ ᱠᱚ ᱟᱛᱨᱟ ᱨᱮᱠᱚ ᱫᱚᱦᱚ ᱦᱚᱪᱚ ᱠᱮᱫ ᱠᱚᱣᱟ᱾ ᱯᱩᱞᱤᱥ ᱯᱨᱚᱥᱟᱥᱚᱱ ᱠᱚᱦᱚᱸ ᱠᱚ ᱦᱮᱡ ᱟᱠᱟᱱ ᱛᱟᱦᱮᱸᱫ᱾ ᱩᱱᱠᱩ ᱛᱩᱞᱩᱡ ᱜᱮ ᱛᱟᱦᱮᱸ ᱠᱟᱱᱟ ᱠᱚ ᱧᱤᱫᱟᱹ 10ᱴᱟ, 9ᱴᱟ 10ᱴᱟ ᱥᱚᱢᱚᱭ ᱫᱟᱜ ᱡᱟᱹᱲᱤ ᱦᱮᱡ ᱮᱱ ᱠᱷᱟᱱ ᱟᱹᱛᱩ ᱦᱚᱲ ᱫᱚᱠᱚ ᱩᱢᱩᱞ ᱵᱟᱲᱟᱭᱮᱱ ᱠᱷᱟᱱ ᱤᱱᱟᱹ ᱚᱠᱛᱚ ᱠᱚ ᱤᱫᱤ ᱠᱮᱫᱮ ᱛᱮᱠᱚ ᱟᱡᱟᱜ ᱛᱚᱯᱟ ᱦᱚᱴᱚ ᱠᱟᱫᱮᱭᱟ ᱠᱚ᱾ ᱟᱨ ᱵᱟᱫ ᱵᱟᱹᱠᱤ ᱠᱟᱹᱢᱤ ᱫᱚ ᱪᱮᱫ ᱦᱚᱸ ᱵᱟᱠᱚ ᱪᱤᱠᱟᱹ ᱞᱮᱫᱼᱟ᱾ ᱫᱚᱥᱟᱨ ᱦᱤᱞᱳᱜ ᱥᱮᱛᱟᱜ ᱨᱮᱞᱮ ᱫᱩᱲᱩᱵ ᱮᱱᱟ, ᱦᱚᱦᱚᱣᱟᱫ ᱠᱚᱣᱟᱞᱮ, ᱵᱟᱠᱚ ᱦᱮᱡ ᱞᱮᱱᱟ᱾ ᱵᱟᱨ ᱵᱚᱭᱦᱟ ᱫᱚᱠᱤᱱ ᱦᱮᱡ ᱞᱮᱱᱟ, ᱟᱡ ᱥᱩᱱᱫᱚᱨ ᱠᱷᱚᱱ ᱦᱩᱰᱤᱧᱤᱡ ᱟᱨ ᱢᱟᱨᱟᱝᱤᱡ᱾ ᱩᱱᱠᱤᱱ ᱞᱮ ᱠᱩᱞᱤᱭᱮᱫ ᱠᱤᱱᱟ, ᱪᱮᱫ ᱞᱮᱠᱟ ᱯᱮ ᱠᱟᱹᱢᱤ ᱠᱮᱜᱼᱟ, ᱪᱮᱫ ᱞᱮᱠᱟ ᱫᱚ ᱵᱟᱝᱟ, ᱟᱨ ᱟᱹᱵᱤᱱ ᱢᱟᱵᱤᱱ ᱛᱟᱦᱮᱸ ᱠᱟᱱᱟ᱾ ᱩᱱᱠᱤᱱ ᱠᱤᱱ ᱢᱮᱱ ᱠᱮᱜᱼᱟ, ᱟᱞᱮ ᱫᱚ ᱵᱟᱹᱴᱤ ᱫᱟᱜ, ᱰᱮᱠᱪᱤ ᱫᱟᱜ ᱨᱮᱞᱮ ᱩᱢ ᱮᱱᱟ ᱦᱮᱡ ᱠᱟᱛᱮ, ᱟᱫᱚ ᱪᱮᱫ ᱦᱚᱸ ᱵᱟᱞᱮ ᱠᱟᱹᱢᱤ ᱟᱠᱟᱫᱼᱟ᱾ ᱟᱫᱚ ᱞᱮ ᱢᱮᱛᱟ ᱠᱚ ᱠᱟᱱᱟ, ᱟᱵᱚ ᱥᱟᱱᱛᱟᱲ ᱢᱟ ᱩᱢᱩᱞ ᱠᱚᱵᱚᱱ ᱠᱷᱟᱹᱲᱟ, ᱟᱹᱰᱤ ᱜᱟᱱ ᱮᱢᱟᱱ ᱛᱮᱢᱟᱱ ᱠᱟᱹᱢᱤ ᱢᱮᱱᱟᱜ ᱛᱟᱵᱚᱱᱟ, ᱟᱨ ᱚᱱᱠᱟ ᱫᱚ ᱪᱮᱫ ᱞᱮᱠᱟ ᱯᱮ ᱠᱟᱹᱢᱤ ᱠᱮᱜᱼᱟ? ᱫᱚᱵᱟᱹᱴᱤ ᱠᱚᱦᱚᱸ ᱵᱟᱯᱮ ᱫᱚᱵᱟᱹᱴᱤ ᱞᱮᱫᱮᱭᱟ᱾ ᱤᱱᱟᱹ ᱛᱟᱭᱚᱢ ᱚᱱᱟ ᱫᱚ, ᱤᱱᱟᱹ ᱛᱟᱭᱚᱢ ᱩᱱᱠᱤᱱ ᱵᱟᱱᱟᱨ ᱵᱚᱭᱦᱟ ᱠᱤᱱ ᱢᱮᱱᱮᱜᱼᱟ, ᱟᱹᱞᱤᱧ ᱦᱚᱸ ᱵᱟᱹᱞᱤᱧ ᱛᱟᱦᱮᱱᱟ ᱟᱯᱮ ᱢᱚᱬᱮ ᱦᱚᱲ ᱥᱟᱞᱟᱜ ᱫᱚ, ᱟᱨ ᱟᱹᱞᱤᱧ ᱦᱚᱸ ᱥᱮᱸᱜᱮᱞ ᱚᱵᱷᱤᱡᱟᱱ ᱥᱟᱞᱟᱜ ᱜᱮᱞᱤᱧ ᱛᱟᱦᱮᱱᱟ᱾ ᱟᱫᱚ ᱡᱟᱦᱟᱱᱟᱜ ᱜᱮᱯᱮ ᱡᱟᱦᱟᱸ ᱪᱤᱠᱟᱹ ᱠᱮᱫ᱾ ᱚᱱᱠᱟ ᱢᱮᱱ ᱠᱟᱛᱮ ᱩᱱᱠᱤᱱ ᱦᱚᱸ ᱟᱞᱮ ᱠᱷᱚᱱ ᱫᱚᱠᱤᱱ ᱥᱟᱦᱟᱭᱮᱱᱟ ᱤᱱᱟᱹ ᱦᱤᱞᱳᱜ ᱜᱮ᱾ ᱛᱟᱯᱚᱨᱮ ᱟᱠᱚ ᱠᱚ ᱫᱤᱱ ᱟᱠᱟᱫ ᱛᱟᱦᱮᱸᱫ ᱵᱷᱟᱸᱰᱟᱱ ᱥᱮ ᱪᱮᱫ, ᱛᱤᱱᱟᱹᱜ ᱛᱟᱹᱨᱤᱠᱷ? 11 ᱛᱟᱹᱨᱤᱠᱷ᱾ 11 ᱛᱟᱹᱨᱤᱠᱷ ᱟᱞᱮ ᱟᱹᱛᱩ ᱦᱚᱲ ᱞᱮ ᱵᱟᱰᱟᱭ ᱧᱟᱢ ᱠᱮᱫ ᱠᱷᱟᱱ ᱟᱫᱚᱞᱮ ᱢᱮᱱᱮᱜᱼᱟ, ᱱᱚᱣᱟ ᱵᱷᱟᱸᱰᱟᱱ ᱨᱮᱫᱚ ᱵᱟᱵᱚᱱ ᱵᱚᱞᱚ ᱦᱚᱪᱚ ᱟᱠᱚᱣᱟ ᱵᱟᱦᱨᱮ ᱦᱚᱲ, ᱟᱨ ᱟᱵᱚ ᱟᱹᱛᱩ ᱦᱚᱲ ᱜᱮᱵᱚᱱ ᱠᱟᱹᱢᱤ ᱛᱟᱭᱟ ᱱᱚᱣᱟ ᱫᱚ᱾ ᱚᱱᱟ ᱛᱟᱭᱚᱢ ᱟᱞᱮ ᱫᱚ ᱠᱩᱞᱦᱤ ᱨᱮᱞᱮ ᱫᱩᱲᱩᱵ ᱮᱱᱟ, ᱵᱟᱝᱞᱮ ᱵᱚᱞᱚ ᱦᱚᱪᱚᱣᱟᱜ ᱠᱚᱣᱟ᱾ ᱟᱨ ᱩᱱᱠᱩ ᱥᱮᱸᱜᱮᱞ ᱚᱵᱷᱤᱡᱟᱱ ᱨᱮᱱ ᱦᱚᱲ ᱠᱚ ᱦᱮᱡ ᱞᱮᱱ, ᱩᱱᱠᱩ ᱦᱚᱸᱞᱮ ᱞᱟᱜᱟ ᱨᱩᱣᱟᱹᱲ ᱠᱮᱫ ᱠᱚᱣᱟ, ᱢᱟᱱᱟ ᱨᱩᱣᱟᱹᱲ ᱠᱮᱫ ᱠᱚᱣᱟᱞᱮ᱾ ᱱᱟᱥᱮᱱᱟᱜ ᱢᱟᱱᱟ ᱠᱟᱛᱷᱟ ᱵᱟᱠᱚ ᱟᱸᱡᱚᱢ ᱞᱮᱫ ᱛᱮ ᱟᱫᱚ ᱠᱟᱹᱴᱤᱡ ᱠᱚ ᱫᱩᱲᱩᱵ ᱧᱚᱜ ᱮᱱ ᱠᱷᱟᱱ ᱟᱫᱚ ᱠᱟᱹᱴᱤᱡ ᱦᱟᱯᱟ ᱠᱚᱦᱚᱸ ᱤᱯᱤᱞ ᱵᱟᱲᱟ ᱠᱟᱛᱮ ᱩᱱᱠᱩ ᱫᱚᱞᱮ ᱨᱩᱣᱟᱹᱲ ᱠᱮᱫ ᱠᱚᱣᱟ᱾ ᱚᱱᱟ ᱨᱮᱱᱟᱜ ᱵᱤᱪᱟᱹᱨ ᱜᱮ ᱛᱮᱦᱮᱧ ᱯᱟᱨᱜᱟᱱᱟ ᱵᱟᱵᱟ ᱛᱟᱹᱠᱤᱱ ᱛᱤᱠᱤᱱ, ᱢᱟ ᱟᱹᱵᱤᱱ ᱚᱱᱟ ᱨᱮᱱᱟᱜ ᱵᱤᱪᱟᱹᱨ ᱛᱤᱱᱟᱹᱜ ᱜᱟᱱᱚᱜ ᱠᱟᱱ ᱵᱟᱝ ᱜᱟᱱᱚᱜ ᱠᱟᱱ, ᱟᱞᱮ ᱞᱮ ᱵᱷᱩᱞ ᱟᱠᱟᱫ ᱟᱨ ᱵᱟᱹᱲᱤᱡ ᱟᱠᱟᱫ ᱡᱟᱦᱟᱱᱟᱜ ᱜᱮ ᱵᱤᱪᱟᱹᱨ ᱜᱚᱴᱟ ᱟᱞᱮ ᱯᱮ᱾